ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱞᱮᱜᱮ ᱦᱟᱸᱜ ᱪᱤᱠᱤ ᱠᱚ ᱨᱮᱭᱟᱜ ᱦᱟᱹᱴᱤᱧ᱾ ᱟᱫᱚ ᱚᱞ ᱪᱤᱠᱤ ᱫᱚ ᱞᱮᱠᱷᱟ ᱜᱩᱴ ᱨᱮ 35 ᱜᱚᱴᱟᱝᱟ᱾ ᱟᱫᱚ ᱪᱷᱟᱯᱟ ᱚᱞ ᱫᱚ 30 ᱜᱚᱴᱟᱝᱟ ᱟᱨ ᱡᱟᱯᱟᱜ ᱟᱲᱟᱝ ᱚᱞ ᱫᱚ ᱢᱚᱬᱮ ᱜᱚᱴᱟᱝᱟ᱾ ᱚᱱᱠᱟ ᱞᱮᱠᱟᱛᱮ ᱚᱞ ᱪᱤᱠᱤ ᱫᱚ ᱞᱮᱠᱷᱟ ᱜᱩᱴ ᱨᱮ 35 ᱜᱚᱴᱟᱝ ᱟᱱᱟᱝ᱾ ᱟᱫᱚ ᱱᱚᱣᱟ ᱚᱞ ᱪᱤᱠᱤ ᱥᱮ ᱟᱲᱟᱝ ᱚᱠᱟ ᱞᱮᱠᱟ ᱦᱟᱹᱴᱤᱧ ᱟᱠᱟᱱ ᱫᱚ, ᱚᱱᱟ ᱜᱮᱵᱚᱱ ᱧᱮᱞ ᱜᱚᱫ ᱞᱮᱜᱮ᱾ ᱟᱫᱚ ᱚᱞ ᱪᱤᱠᱤ ᱫᱚ ᱯᱩᱭᱞᱩ ᱨᱮ ᱵᱟᱨ ᱞᱮᱠᱟᱛᱮ ᱦᱟᱹᱴᱤᱧ ᱟᱠᱟᱱᱟ, ᱟᱲᱟᱝ ᱚᱞ ᱟᱨ ᱡᱟᱯᱟᱜ ᱟᱲᱟᱝ ᱚᱞ᱾ ᱟᱲᱟᱝ ᱚᱞ ᱫᱚ ᱚ ᱠᱷᱚᱱ ᱮᱦᱚᱵ ᱠᱟᱛᱮ ᱩᱦ ᱫᱷᱟᱹᱨᱤᱡ, ᱚᱱᱟ ᱠᱚᱜᱮ ᱦᱩᱭᱩᱜ ᱠᱟᱱᱟ, ᱡᱷᱚᱛᱚ ᱫᱚ ᱟᱲᱟᱝ ᱚᱞ ᱠᱟᱱᱟ᱾ ᱟᱨ ᱡᱟᱯᱟᱜ ᱟᱲᱟᱝ ᱚᱞ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ, ᱱᱚᱜᱼᱚ ᱱᱟ ᱠᱚ ᱠᱟᱱᱟ ᱡᱟᱯᱟᱜ ᱟᱲᱟᱝ ᱚᱞ ᱫᱚ᱾ ᱟᱨ ᱟᱲᱟᱝ ᱚᱞ ᱫᱚ ᱟᱨᱚ ᱵᱟᱨ ᱞᱮᱠᱟᱛᱮ ᱦᱟᱹᱴᱤᱧ ᱟᱠᱟᱱᱟ, ᱢᱤᱫ ᱫᱚ ᱦᱩᱭᱩᱜ ᱠᱟᱱᱟ ᱨᱟᱦᱟ ᱟᱲᱟᱝ ᱚᱞ ᱟᱨ ᱢᱤᱫ ᱫᱚ ᱠᱮᱪᱮᱫ ᱟᱲᱟᱝ ᱚᱞ᱾ ᱟᱫᱚ ᱱᱚᱰᱮ ᱟᱨᱦᱚᱸ ᱢᱮᱱ ᱛᱚᱨᱟ ᱦᱩᱭᱩᱜ ᱠᱟᱱᱟ, ᱟᱫᱚ ᱟᱵᱚ ᱱᱤᱛᱚᱜ ᱱᱚᱣᱟ ᱚᱞ ᱪᱤᱠᱤ ᱵᱚᱱ ᱦᱟᱹᱴᱤᱧᱮᱜᱼᱟ ᱥᱮ ᱟᱲᱟᱝ ᱵᱚᱱ ᱦᱟᱹᱴᱤᱧ ᱫᱚ, ᱟᱫᱚ ᱚᱱᱟ ᱫᱚ ᱠᱚᱧᱮ ᱠᱷᱚᱱ ᱮᱛᱚᱢ ᱥᱮᱱ ᱱᱤᱛᱚᱜ ᱫᱚ ᱪᱤᱠᱤ ᱠᱚ ᱵᱟᱝ ᱧᱮᱞ ᱠᱟᱛᱮᱫ ᱱᱤᱛᱚᱜ ᱫᱚ ᱪᱮᱛᱟᱱ ᱠᱷᱚᱱ ᱞᱟᱛᱟᱨ ᱥᱮᱱ ᱵᱚᱱ ᱧᱮᱞᱟ ᱦᱟᱸᱜ᱾ ᱟᱫᱚ ᱩᱱ ᱫᱚ ᱟᱫᱚ ᱚᱱᱟᱨᱮ ᱢᱮᱱᱟᱜᱼᱟ, ᱯᱩᱭᱞᱩ ᱨᱮ ᱨᱟᱦᱟ ᱟᱲᱟᱝ ᱞᱤᱧ ᱞᱟᱹᱭᱮᱜᱼᱟ᱾ ᱨᱟᱦᱟ ᱟᱲᱟᱝ ᱫᱚ ᱢᱮᱱᱟᱜᱼᱟ ᱯᱩᱭᱞᱩ ᱨᱮ ᱚ, ᱤᱱᱟᱹ ᱛᱟᱭᱚᱢ ᱟ, ᱤᱱᱟᱹ ᱛᱟᱭᱚᱢ ᱤ, ᱤᱱᱟᱹ ᱛᱟᱭᱚᱢ ᱩ, ᱟᱨ ᱤᱱᱟᱹ ᱛᱟᱭᱚᱢ ᱮ, ᱟᱨ ᱤᱱᱟᱹ ᱛᱟᱭᱚᱢ ᱫᱚ ᱳ᱾ ᱦᱚᱸᱜᱼᱚ ᱱᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ᱾ ᱟᱨ ᱠᱮᱪᱮᱫ ᱟᱲᱟᱝ ᱚᱞ ᱫᱚ ᱨᱟᱦᱟ ᱟᱲᱟᱝ ᱱᱩᱜᱼᱩ ᱱᱩᱠᱩ ᱪᱷᱟᱰᱟ ᱠᱟᱛᱮ ᱟᱨ ᱚᱠᱚᱭ ᱚᱞ ᱠᱚᱠᱚ ᱥᱟᱨᱮᱡ ᱮᱱ ᱫᱚ, ᱩᱱᱠᱩ ᱫᱚ ᱡᱷᱚᱛᱚ ᱠᱮᱪᱮᱫ ᱟᱲᱟᱝ ᱚᱞ ᱠᱟᱱᱟ ᱠᱚ᱾ ᱠᱮᱪᱮᱫ ᱟᱲᱟᱝ ᱚᱞ ᱠᱚᱫᱚ ᱟᱨᱦᱚᱸ ᱯᱩᱱ ᱞᱮᱠᱟᱛᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ ᱚᱞ, ᱫᱚᱥᱟᱨ ᱫᱚ ᱛᱟᱹᱯᱩᱜ ᱠᱮᱪᱮᱫ ᱟᱲᱟᱝ ᱚᱞ, ᱛᱮᱥᱟᱨ ᱫᱚ ᱨᱟᱲᱟᱝ ᱠᱮᱪᱮᱫ ᱟᱲᱟᱝ ᱚᱞ, ᱟᱨ ᱯᱩᱱᱟᱜ ᱨᱮᱫᱚ ᱡᱮᱛᱮᱞᱮᱫ ᱠᱮᱪᱮᱫ ᱟᱲᱟᱝ ᱚᱞ ᱠᱚ᱾ ᱱᱚᱜᱼᱚ ᱱᱚᱝᱠᱟ ᱚᱞ ᱪᱤᱠᱤ ᱫᱚ ᱦᱟᱹᱴᱤᱧ ᱟᱠᱟᱱᱟ᱾ ᱯᱟᱨᱦᱟᱲ ᱠᱮᱪᱮᱫ ᱟᱲᱟᱝ ᱚᱞ ᱠᱚᱫᱚ ᱠᱚ ᱦᱩᱭᱩᱜ ᱠᱟᱱᱟ ᱚᱛ, ᱟᱠ, ᱤᱥ, ᱩᱪ, ᱮᱯ ᱟᱨ ᱩᱴ᱾ ᱦᱚᱸᱜᱼᱚ ᱱᱟ ᱠᱚ ᱠᱟᱱᱟ ᱯᱟᱨᱦᱟᱲ ᱠᱮᱪᱮᱫ ᱟᱲᱟᱝ ᱚᱞ ᱫᱚ᱾ ᱤᱱᱟᱹ ᱛᱟᱭᱚᱢ ᱢᱮᱱᱟᱜᱼᱟ ᱛᱟᱹᱯᱩᱜ ᱠᱮᱪᱮᱫ ᱟᱲᱟᱝ ᱚᱞ᱾ ᱛᱟᱹᱯᱩᱜ ᱠᱮᱪᱮᱫ ᱟᱲᱟᱝ ᱚᱞ ᱠᱚᱫᱚ ᱦᱩᱭᱩᱜ ᱠᱟᱱᱟ ᱚᱜ, ᱟᱡ, ᱤᱦ, ᱩᱫ, ᱤᱱᱟᱹ ᱛᱟᱭᱚᱢ ᱮᱴ, ᱟᱨ ᱢᱤᱫᱴᱟᱝ ᱫᱚ ᱩᱵ᱾ ᱟᱨ ᱨᱟᱲᱟᱝ ᱠᱮᱪᱮᱫ ᱟᱲᱟᱝ ᱚᱞ ᱠᱚᱫᱚ ᱦᱩᱭᱩᱜ ᱠᱟᱱᱟ ᱚᱝ, ᱟᱢ, ᱤᱧ, ᱩᱬ, ᱮᱱ ᱟᱨ ᱩᱢ, ᱦᱚᱸᱜᱼᱚ ᱱᱟ ᱠᱚ ᱨᱟᱲᱟᱝ ᱠᱮᱪᱮᱫ ᱟᱲᱟᱝ ᱚᱞ ᱠᱚᱫᱚ ᱦᱩᱭᱩᱜ ᱠᱟᱱᱟ᱾ ᱟᱨ ᱡᱮᱛᱞᱮᱫ ᱠᱮᱪᱮᱫ ᱟᱲᱟᱝ ᱚᱞ ᱠᱚᱫᱚ ᱦᱩᱭᱩᱜ ᱠᱟᱱᱟ ᱚᱞ, ᱟᱹᱣ, ᱤᱨ, ᱮᱲ, ᱟᱨ ᱢᱤᱫᱴᱟᱝ ᱫᱚ ᱩᱦ᱾ ᱟᱵᱚ ᱫᱚ ᱢᱚᱪᱟ ᱛᱮᱵᱚᱱ ᱨᱚᱲ ᱠᱟᱜᱼᱟ, ᱢᱩ ᱛᱮᱦᱚᱸ ᱵᱚᱱ ᱥᱟᱦᱮᱫ ᱜᱮᱭᱟ, ᱢᱚᱪᱟ ᱛᱮᱦᱚᱸ ᱵᱚᱱ ᱥᱟᱦᱮᱫ ᱜᱮᱭᱟ᱾ ᱟᱫᱚ ᱢᱚᱪᱟ ᱵᱷᱤᱛᱨᱤ ᱨᱮ ᱟᱞᱟᱝ ᱦᱚᱸ ᱢᱮᱱᱟᱜ ᱛᱟᱵᱚᱱᱟ᱾ ᱟᱫᱚ ᱚᱱᱠᱟ ᱞᱮᱠᱟᱛᱮ ᱟᱵᱚ ᱫᱚᱵᱚᱱ ᱨᱚᱲ ᱠᱟᱱᱟ᱾ ᱟᱫᱚ ᱨᱚᱲ ᱚᱠᱛᱮ ᱦᱩᱰᱤᱧ ᱢᱟᱨᱟᱝ ᱵᱚᱱ ᱪᱟᱦᱟᱵ ᱜᱮᱭᱟ, ᱵᱟᱱᱟ ᱞᱩᱴᱤ ᱵᱚᱱ ᱡᱚᱯᱚᱴᱮᱫ ᱦᱚᱪᱚᱭ ᱜᱮᱭᱟ᱾ ᱟᱫᱚ ᱚᱱᱟ ᱞᱮᱠᱟᱛᱮ ᱟᱫᱚ ᱱᱚᱰᱮ ᱫᱚ ᱦᱚᱭ ᱨᱮᱱᱟᱜ ᱠᱟᱹᱢᱤ ᱫᱚ ᱵᱟᱹᱲᱛᱤ ᱧᱚᱜ ᱜᱮᱛᱟᱭᱟ᱾ ᱟᱫᱚ ᱢᱚᱪᱟ, ᱞᱩᱴᱤ ᱟᱨ ᱦᱚᱭ, ᱱᱚᱣᱟ ᱠᱚ ᱢᱩᱫᱽ ᱨᱮᱫᱚ ᱦᱚᱭᱟᱜ ᱠᱟᱹᱢᱤ ᱫᱚ ᱵᱟᱹᱲᱛᱤᱜ ᱠᱟᱱᱟ᱾ ᱟᱫᱚ ᱚᱠᱟ ᱞᱮᱠᱟᱛᱮ ᱱᱩᱜᱼᱩ ᱱᱩᱠᱩ ᱦᱟᱸᱜ ᱠᱚ ᱟᱲᱟᱝᱚᱜ ᱠᱟᱱ ᱫᱚ, ᱱᱚᱰᱮ ᱫᱚ ᱦᱚᱭᱟᱜ ᱵᱟᱹᱲᱛᱤ ᱠᱟᱹᱢᱤ ᱛᱚ᱾ ᱟᱫᱚ ᱚᱱᱟ ᱞᱮᱠᱟ ᱜᱮ ᱦᱟᱸᱜ ᱱᱚᱰᱮ ᱦᱟᱸᱜ ᱨᱟᱦᱟ ᱟᱲᱟᱝ ᱫᱚ ᱦᱟᱸᱜ ᱱᱚᱣᱟ ᱠᱚ ᱠᱟᱱᱟ ᱛᱚ, ᱚ, ᱟ, ᱤ, ᱩ, ᱮ ᱟᱨ ᱳ ᱚᱞ ᱠᱚ ᱠᱟᱱᱟ᱾ ᱱᱚᱜᱼᱚ ᱱᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ ᱠᱚ᱾ ᱟᱫᱚ ᱱᱩᱜᱼᱩ ᱱᱩᱠᱩ ᱨᱟᱦᱟ ᱟᱲᱟᱝ ᱚᱞ ᱟᱲᱟᱝ ᱡᱚᱦᱚᱜ ᱢᱚᱪᱟ ᱨᱮᱱᱟᱜ ᱦᱚᱭ, ᱦᱟᱦᱮᱫ ᱦᱚᱭ ᱫᱚ ᱥᱚᱡᱷᱮ ᱢᱚᱪᱟ ᱠᱷᱚᱱ ᱫᱚ ᱵᱟᱦᱨᱮ ᱛᱮ ᱥᱚᱡᱷᱮ ᱚᱰᱚᱠᱚᱜ ᱠᱟᱱᱟ, ᱚᱠᱟ ᱨᱮᱦᱚᱸ ᱟᱴᱠᱟᱣ ᱫᱚ ᱵᱟᱝ ᱟᱴᱠᱟᱜ ᱠᱟᱱᱟ᱾ ᱟᱨ ᱢᱟ ᱦᱟᱸᱜ ᱟᱵᱚ ᱵᱚᱱ ᱵᱤᱰᱟᱹᱣ ᱢᱟ᱾ ᱱᱩᱜᱼᱩ ᱱᱩᱠᱩ ᱚ, ᱟ, ᱤ, ᱩ, ᱮ ᱟᱨ ᱳ ᱚᱞ ᱠᱚ ᱟᱵᱚ ᱵᱚᱱ ᱟᱲᱟᱝᱟ᱾ ᱟᱢ ᱡᱩᱫᱤ ᱢᱚᱪᱟ ᱪᱟᱦᱟᱵ ᱠᱟᱛᱮ ᱱᱩᱠᱩ ᱡᱩᱫᱤ ᱡᱚᱛᱚᱢ ᱟᱲᱟᱝ ᱠᱚᱣᱟ, ᱩᱱᱫᱚ ᱟᱢᱟᱜ ᱛᱤᱱ ᱜᱷᱟᱹᱲᱤᱡ ᱥᱟᱦᱮᱫ ᱛᱟᱦᱮᱱᱟ, ᱩᱱ ᱜᱷᱟᱹᱲᱤᱡ ᱜᱮᱢ ᱟᱲᱟᱝ ᱫᱟᱲᱮᱭᱟᱜᱼᱟ᱾ ᱚᱱᱟᱛᱮ ᱱᱩᱠᱩᱣᱟᱜ ᱫᱚ ᱨᱟᱦᱟ ᱢᱮᱱᱟᱜᱼᱟ᱾ ᱟᱢᱟᱜ ᱥᱟᱦᱮᱫ ᱛᱤᱱ ᱜᱷᱟᱹᱲᱤᱡ ᱮᱢ ᱠᱩᱲᱟᱹᱣᱟ, ᱩᱱ ᱫᱷᱟᱹᱨᱤᱡ ᱜᱮ ᱱᱩᱠᱩ ᱫᱚᱢ ᱟᱲᱟᱝ ᱫᱟᱲᱮᱭᱟᱠᱚᱣᱟ᱾ ᱟᱫᱚ ᱚᱱᱟ ᱞᱮᱠᱟᱛᱮ, ᱟᱫᱚ ᱱᱩᱠᱩ ᱨᱟᱦᱟ ᱟᱲᱟᱝ ᱚᱞ ᱛᱮᱜᱮ ᱱᱚᱜᱼᱚᱭ ᱮᱴᱟᱜ ᱟᱲᱟᱝ ᱚᱞ ᱠᱚᱭ ᱟᱹᱭᱩᱨᱮᱫ ᱠᱚᱣᱟ᱾ ᱚᱱᱟ ᱪᱷᱟᱲᱟ ᱟᱨᱚ ᱟᱵᱚᱣᱟᱜ ᱨᱚᱲ ᱨᱮᱱᱟᱜ ᱟᱲᱟᱝ ᱠᱚᱦᱚᱸ ᱟᱲᱟᱝ ᱨᱟᱠᱟᱵᱚᱜᱼᱟ᱾ ᱟᱨ ᱚᱱᱟ ᱟᱨ ᱮᱴᱟᱜ ᱞᱮᱠᱟ ᱛᱮᱫᱚ ᱱᱩᱜᱼᱩ ᱱᱩᱠᱩ ᱮᱴᱟᱜ ᱚᱞ ᱠᱚ, ᱱᱩᱜᱼᱩ ᱱᱩᱠᱩ ᱨᱟᱦᱟ ᱟᱲᱟᱝ ᱚᱞ ᱵᱟᱝᱠᱷᱟᱱ ᱫᱚ ᱜᱟᱵᱟᱱ ᱫᱚ ᱵᱟᱝ ᱠᱚ ᱜᱟᱱᱚᱜ ᱠᱟᱱᱟ᱾ ᱚᱱᱟ ᱞᱮᱠᱟᱛᱮ ᱱᱩᱜᱼᱩ ᱱᱩᱠᱩ ᱚ, ᱟ, ᱤ, ᱩ, ᱮ ᱟᱨ ᱳ ᱚᱞ ᱠᱚᱫᱚ ᱨᱟᱦᱟ ᱟᱲᱟᱝ ᱚᱞ ᱵᱚ ᱢᱮᱛᱟ ᱟᱠᱚ ᱠᱟᱱᱟ᱾ ᱤᱱᱟᱹ ᱛᱟᱭᱚᱢ ᱯᱟᱨᱦᱟᱲ ᱠᱮᱪᱮᱫ ᱟᱲᱟᱝ ᱫᱚᱥᱟᱨ ᱛᱷᱟᱨ ᱨᱮᱱᱟᱜ, ᱮᱱᱟᱱ ᱨᱮᱞᱤᱧ ᱢᱮᱱ ᱟᱠᱟᱫᱼᱟ, ᱪᱤᱠᱤ ᱠᱚᱫᱚ ᱱᱤᱛᱚᱜ ᱫᱚ ᱠᱚᱧᱮ ᱠᱷᱚᱱ ᱮᱛᱚᱢ ᱥᱮᱱ ᱫᱚ ᱵᱟᱵᱚᱱ ᱧᱮᱞ ᱠᱚᱣᱟ, ᱪᱤᱠᱤ ᱠᱚᱫᱚ ᱱᱤᱛᱚᱜ ᱫᱚ ᱪᱮᱛᱟᱱ ᱠᱷᱚᱱ ᱞᱟᱛᱟᱨ ᱥᱮᱱ ᱵᱚᱱ ᱧᱮᱞ ᱠᱚᱣᱟ᱾ ᱟᱫᱚ ᱱᱤᱛᱚᱜ ᱫᱚ ᱯᱟᱨᱦᱟᱲ ᱠᱮᱪᱮᱫ ᱟᱲᱟᱝ ᱚᱞ ᱫᱚ ᱚᱛ, ᱟᱠ, ᱤᱥ, ᱩᱪ, ᱮᱯ ᱟᱨ ᱩᱴ ᱚᱞ ᱠᱚ, ᱱᱚᱜᱼᱚ ᱱᱟ ᱠᱚ ᱦᱩᱭᱩᱜ ᱠᱟᱱᱟ ᱠᱚ ᱯᱟᱨᱦᱟᱲ ᱠᱮᱪᱮᱫ ᱟᱲᱟᱝ ᱚᱞ ᱫᱚ᱾ ᱟᱫᱚ ᱯᱟᱨᱦᱟᱲ ᱠᱮᱪᱮᱫ ᱟᱲᱟᱝ ᱚᱞ ᱪᱮᱫᱟᱜ ᱵᱚᱱ ᱢᱮᱛᱟ ᱠᱚᱣᱟ? ᱦᱩᱜᱼᱩ ᱱᱩᱠᱩ ᱚᱛ, ᱟᱠ, ᱤᱥ, ᱩᱪ, ᱮᱯ ᱟᱨ ᱩᱴ ᱚᱞ ᱠᱚ ᱢᱮᱱ ᱡᱚᱦᱚᱜ ᱥᱮ ᱟᱲᱟᱝ ᱡᱚᱦᱚᱜ ᱢᱚᱪᱟ ᱨᱮᱱᱟᱜ ᱦᱟᱦᱮᱫ ᱦᱚᱭ ᱫᱚ ᱩᱥᱠᱟᱹᱣ ᱚᱰᱚᱠᱚᱜ ᱠᱟᱱ ᱨᱮᱦᱚᱸ ᱢᱚᱪᱟ ᱵᱷᱤᱛᱨᱤ ᱨᱮᱫᱚ ᱱᱟᱥᱮ ᱫᱚ ᱟᱴᱠᱟᱜ ᱠᱟᱱ ᱜᱮᱭᱟ ᱥᱮ ᱠᱮᱪᱮᱫᱚᱜ ᱠᱟᱱ ᱜᱮᱭᱟ᱾ ᱚᱱᱟᱛᱮ ᱱᱚᱣᱟ ᱚᱞ ᱠᱚᱫᱚ ᱯᱟᱨᱦᱟᱲ ᱠᱮᱪᱮᱫ ᱟᱲᱟᱝ ᱚᱞ ᱵᱚ ᱢᱮᱛᱟᱜ ᱠᱟᱱᱟ᱾ ᱤᱱᱟᱹ ᱛᱟᱭᱚᱢ ᱛᱮᱥᱟᱨ ᱛᱷᱟᱨ, ᱛᱮᱥᱟᱨ ᱛᱷᱟᱨ ᱫᱚ ᱢᱮᱱᱟᱜᱼᱟ ᱛᱟᱹᱯᱩᱜ ᱠᱮᱪᱮᱫ ᱟᱲᱟᱝ ᱚᱞ᱾ ᱛᱟᱹᱯᱩᱜ ᱠᱮᱪᱮᱫ ᱟᱲᱟᱝ ᱚᱞ ᱠᱚᱫᱚ ᱠᱚ ᱦᱩᱭᱩᱜ ᱠᱟᱱᱟ ᱚ, ᱟᱡ, ᱤᱦ, ᱩᱫ, ᱮᱰ ᱟᱨ ᱩ᱾ ᱦᱚᱸᱜᱼᱚ ᱱᱟ ᱠᱚᱜᱮ ᱦᱩᱭᱩᱜ ᱠᱟᱱᱟ ᱠᱚ ᱛᱟᱹᱯᱩᱜ ᱠᱮᱪᱮᱫ ᱟᱲᱟᱝ ᱚᱞ ᱠᱚ᱾ ᱟᱫᱚ ᱱᱩᱜᱼᱩ ᱱᱩᱠᱩ ᱫᱚ ᱪᱮᱫᱟᱜ ᱛᱟᱹᱯᱩᱜ ᱠᱮᱪᱮᱫ ᱟᱲᱟᱝ ᱚᱞ ᱵᱚᱱ ᱢᱮᱛᱟ ᱠᱚ ᱠᱟᱱᱟ? ᱱᱩᱠᱩ ᱫᱚ ᱟᱲᱟᱝ ᱡᱚᱦᱚᱜ ᱥᱮ ᱢᱮᱱ ᱡᱚᱦᱚᱜ ᱢᱚᱪᱟ ᱨᱮᱱᱟᱜ ᱡᱮ ᱚᱱᱮ ᱦᱟᱦᱮᱫ ᱦᱚᱭ, ᱡᱮ ᱛᱟᱹᱯᱩᱜ ᱟᱠᱟᱱ ᱦᱟᱦᱮᱫ ᱦᱚᱭ, ᱩᱥᱠᱟᱹᱣ ᱚᱰᱚᱠ ᱫᱚ ᱵᱟᱝ ᱚᱰᱚᱠᱚᱜ ᱠᱟᱱᱟ, ᱢᱚᱪᱟ ᱵᱷᱤᱛᱨᱤ ᱨᱮᱜᱮ ᱛᱟᱹᱯᱩᱜ ᱫᱚᱦᱚ ᱜᱚᱫᱚᱜ ᱠᱟᱱᱟ᱾ ᱢᱟ ᱦᱟᱸᱜ ᱵᱚᱱ ᱵᱤᱰᱟᱹᱣ ᱢᱟ ᱟᱵᱚ, ᱢᱟ ᱢᱚᱪᱟ ᱦᱚᱭ ᱫᱚ ᱢᱚᱪᱟ ᱵᱷᱤᱛᱨᱤ ᱨᱮᱜᱮ ᱛᱟᱹᱯᱩᱜ ᱫᱚᱦᱚᱜ ᱠᱟᱱᱟ᱾ ᱚᱱᱟᱛᱮ ᱱᱩᱠᱩ ᱫᱚ ᱛᱟᱹᱯᱩᱜ ᱠᱮᱪᱮᱫ ᱟᱲᱟᱝ ᱚᱞ ᱵᱚ ᱢᱮᱛᱟ ᱠᱚᱣᱟ᱾ ᱱᱤᱛᱚᱜ ᱫᱚ ᱱᱚᱜᱼᱚᱭ ᱦᱟᱸᱜ ᱵᱚᱱ ᱧᱮᱞᱮᱜᱼᱟ, ᱱᱚᱣᱟ ᱫᱚ ᱢᱚᱬᱮᱭᱟᱜ ᱛᱷᱟᱨ ᱨᱮᱱᱟᱜ ᱥᱮ ᱯᱩᱱᱟᱜ ᱛᱷᱟᱨ ᱨᱮᱱᱟᱜ, ᱱᱚᱣᱟ ᱫᱚ ᱨᱟᱲᱟᱝ ᱠᱮᱪᱮᱫ ᱟᱲᱟᱝ ᱚᱞ ᱠᱟᱱᱟ᱾ ᱚᱝ, ᱟᱢ, ᱤᱧ, ᱩᱬ, ᱮᱱ ᱟᱨ ᱩ, ᱱᱚᱜᱼᱚ ᱱᱟ ᱠᱚᱫᱚ ᱨᱟᱲᱟᱝ ᱠᱮᱪᱮᱫ ᱟᱲᱟᱝ ᱚᱞ ᱠᱟᱱᱟ᱾ ᱱᱚᱣᱟ ᱚᱞ ᱠᱚ ᱢᱮᱱ ᱡᱚᱦᱚᱜ ᱥᱮ ᱟᱲᱟᱝ ᱡᱚᱦᱚᱜ ᱢᱚᱪᱟ ᱨᱮᱱᱟᱜ ᱦᱟᱦᱮᱫ ᱦᱚᱭ ᱫᱚ ᱵᱟᱦᱨᱮ ᱥᱮᱱ ᱚᱰᱚᱠᱚᱜ ᱚᱠᱛᱮ ᱢᱩ ᱨᱮ ᱛᱟᱹᱠᱤᱡ ᱠᱟᱛᱮ ᱟᱲᱟᱝ ᱛᱮᱫ ᱨᱟᱲᱟᱝᱚᱜᱼᱟ᱾ ᱚᱱᱟᱛᱮ ᱱᱚᱣᱟ ᱚᱞ ᱠᱚᱫᱚ ᱨᱟᱲᱟᱝ ᱠᱮᱪᱮᱫ ᱟᱲᱟᱝ ᱚᱞ ᱵᱚ ᱢᱮᱛᱟᱜ ᱠᱟᱱᱟ᱾ ᱢᱚᱬᱮᱭᱟᱜ ᱛᱷᱟᱨ ᱨᱮᱫᱚ ᱡᱮᱛᱞᱮᱫ ᱠᱮᱪᱮᱫ ᱟᱲᱟᱝ ᱚᱞ᱾ ᱱᱚᱣᱟ ᱠᱚᱫᱚ ᱚᱞ, ᱟᱹᱣ, ᱤᱨ, ᱩᱭ, ᱮᱲ ᱟᱨ ᱩᱦ, ᱱᱚᱜᱼᱚ ᱱᱟ ᱠᱚᱫᱚ ᱡᱮᱛᱞᱮᱫ ᱠᱮᱪᱮᱫ ᱟᱲᱟᱝ ᱚᱞ ᱠᱟᱱᱟ᱾ ᱟᱫᱚ ᱱᱩᱠᱩ ᱚᱞ ᱠᱚ ᱢᱮᱱ ᱡᱚᱦᱚᱜ ᱥᱮ ᱟᱲᱟᱝ ᱡᱚᱦᱚᱜ, ᱱᱩᱠᱩ ᱫᱚ ᱩᱱᱠᱩ ᱯᱟᱨᱦᱟᱲ ᱠᱮᱪᱮᱫ ᱟᱲᱟᱝ ᱚᱞ ᱞᱮᱠᱟ ᱜᱮ ᱠᱚ ᱟᱲᱟᱝᱚᱜᱼᱟ᱾ ᱢᱮᱱᱫᱚ ᱟᱲᱟᱝ ᱥᱚᱢᱚᱭ ᱢᱚᱪᱟ ᱨᱮᱱᱟᱜ ᱦᱟᱦᱮᱫ ᱦᱚᱭ ᱫᱚ ᱟᱲᱟᱝ ᱚᱠᱛᱮ ᱫᱚ ᱱᱟᱥᱮ ᱠᱮᱪᱮᱫᱚᱜ ᱠᱟᱱᱟ᱾ ᱟᱨ ᱢᱤᱫᱴᱟᱝ ᱠᱟᱛᱷᱟ, ᱱᱩᱜᱼᱩ ᱱᱩᱠᱩ ᱚᱞ ᱠᱚᱫᱚ ᱨᱟᱲᱟᱝ ᱠᱮᱪᱮᱫ ᱟᱲᱟᱝ ᱵᱷᱮᱜᱮᱫ, ᱨᱟᱲᱟᱝ ᱠᱮᱪᱮᱫ ᱟᱲᱟᱝ ᱫᱚ ᱱᱩᱠᱩ ᱠᱟᱱᱟ ᱠᱚ᱾ ᱱᱩᱠᱩ ᱪᱷᱟᱲᱟ ᱠᱟᱛᱮ ᱮᱴᱟᱜ ᱚᱞ ᱠᱚᱨᱮ ᱠᱚ ᱡᱟᱯᱟᱜ ᱡᱮᱞᱮᱫᱚᱜᱼᱟ᱾ ᱚᱱᱟ ᱠᱷᱟᱹᱛᱤᱨ ᱛᱮ ᱱᱩᱠᱩ ᱫᱚ ᱡᱮᱛᱞᱮᱫ ᱠᱮᱪᱮᱫ ᱟᱲᱟᱝ ᱚᱞ ᱵᱚ ᱢᱮᱛᱟ ᱠᱚ ᱠᱟᱱᱟ᱾